ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱜᱷᱟᱴᱥᱤᱞᱟ ᱨᱮ ᱛᱮᱦᱮᱧ ᱫᱚ ᱥᱮᱠᱮᱱᱰ ᱰᱮ ᱠᱟᱱᱟ ᱛᱤᱧ, ᱢᱟᱱᱮ ᱥᱮᱠᱮᱱᱰ ᱰᱮ ᱢᱚᱨᱱᱤᱝ ᱠᱟᱱᱟ᱾ ᱟᱨ ᱱᱤᱛᱚᱝ ᱥᱩᱴᱤᱝ ᱥᱮᱴ ᱦᱟᱸᱜ ᱥᱩᱨ ᱨᱮᱜᱮ ᱢᱮᱱᱟᱜᱼᱟ, ᱟᱫᱷᱟ 1 ᱠᱤᱞᱳᱢᱤᱴᱟᱨ ᱜᱟᱱ ᱦᱩᱭᱩᱜᱼᱟ᱾ ᱟᱫᱚ ᱡᱚᱛᱚ ᱦᱚᱲ ᱠᱟᱨ ᱛᱮᱠᱚ ᱥᱮᱱ ᱮᱱᱟ, ᱟᱫᱚ ᱟᱹᱞᱤᱧ ᱫᱚ ᱠᱟᱹᱴᱤᱡ ᱵᱟᱦᱨᱮ ᱦᱟᱣᱟ ᱡᱚᱢ ᱡᱚᱢ ᱛᱮᱞᱤᱧ ᱥᱮᱱᱚᱜ ᱠᱟᱱᱟ ᱠᱟᱹᱴᱤᱡ ᱨᱟᱡᱩ ᱥᱟᱞᱟᱜ᱾ ᱱᱚᱛᱮ ᱨᱮ ᱢᱮᱛᱟᱭ ᱠᱟᱹᱱᱟᱹᱧ ᱡᱮ ᱱᱚᱛᱮ ᱨᱮ ᱚᱲᱟᱜ ᱠᱚ ᱵᱟᱹᱧ ᱧᱮᱞ ᱟᱠᱟᱫ, ᱟᱫᱚ ᱵᱟᱠᱷᱟᱱ ᱥᱠᱩᱴᱤ ᱛᱮᱜᱮ ᱞᱟᱝ ᱥᱮᱱᱚᱜᱼᱟ᱾ ᱠᱟᱹᱴᱤᱡ ᱵᱟᱦᱨᱮ ᱚᱲᱟᱜ ᱠᱚ ᱧᱮᱞ ᱤᱫᱤᱭᱟ, ᱠᱟᱹᱴᱤᱡ ᱱᱚᱣᱟ ᱵᱤᱨ ᱠᱚ ᱟᱹᱰᱤ ᱱᱟᱯᱟᱭ ᱢᱮᱱᱟᱜᱼᱟ, ᱰᱟᱝᱨᱟ ᱜᱟᱹᱰᱤ ᱠᱚ᱾ ᱟᱨ ᱨᱟᱡᱩ ᱫᱚ ᱱᱚᱛᱮ 15 ᱫᱤᱱ ᱜᱟᱱ ᱦᱩᱭᱮᱱᱟ ᱱᱚᱛᱮ ᱨᱮᱜᱮ ᱢᱮᱱᱟᱭᱟ, ᱛᱚ ᱩᱱᱤ ᱫᱚ ᱵᱟᱲᱟᱭᱟ ᱡᱚᱛᱚ᱾ ᱟᱨ ᱥᱮᱛᱟᱜ ᱥᱮᱛᱟᱜ ᱡᱚᱛᱚ ᱦᱚᱲ ᱵᱮᱨᱮᱫ ᱠᱟᱛᱮ ᱠᱚ ᱥᱮᱱᱚᱜ ᱠᱟᱱᱟ᱾ ᱱᱤᱛᱚᱝ ᱟᱨᱞᱤ ᱢᱚᱨᱱᱤᱝ 4 ᱵᱟᱡᱮ ᱨᱟᱡᱩ᱾ ᱟᱪᱪᱷᱟ, ᱤᱧ ᱡᱟᱦᱟᱸ ᱛᱤᱱᱟᱹᱜ ᱤᱧᱟᱹᱜ ᱠᱮᱨᱤᱭᱟᱨ ᱨᱮ ᱡᱟᱦᱟᱸ ᱛᱤᱱᱟᱹᱜ ᱥᱩᱴᱤᱝ ᱤᱧ ᱠᱚᱨᱟᱣ ᱟᱠᱟᱫ ᱨᱟᱡᱩ ᱥᱟᱞᱟᱜ, ᱛᱤᱥ ᱨᱮᱦᱚᱸ 4 ᱵᱟᱡᱮ ᱫᱚ ᱵᱟᱭ ᱵᱮᱨᱮᱫ ᱟᱠᱟᱱᱟ᱾ ᱵᱚᱨᱚᱝ 4 ᱵᱟᱡᱮ ᱥᱩᱴᱤᱝ ᱥᱴᱟᱨᱴ ᱟᱠᱟᱱᱟ, 4 ᱵᱟᱡᱮ ᱫᱚ ᱵᱟᱭ ᱵᱮᱨᱮᱫ ᱟᱠᱟᱱᱟ᱾ ᱠᱤᱱᱛᱩ ᱱᱚᱣᱟ ᱥᱩᱴᱤᱝ ᱨᱮᱧ ᱧᱮᱞᱮ ᱠᱟᱱᱟ, ᱵᱮᱪᱟᱨᱟ ᱩᱱᱟᱹᱜ ᱠᱚᱥᱴᱚᱭᱮᱫᱼᱟ᱾ ᱟᱨ ᱟᱹᱰᱤ ᱟᱹᱰᱤ ᱥᱟᱨᱦᱟᱣ ᱨᱟᱡᱩ, ᱟᱵᱚ ᱤᱱᱰᱟᱥᱴᱨᱤ ᱵᱟᱠᱷᱨᱟ ᱩᱱᱟᱹᱜ ᱢᱮᱦᱱᱚᱛᱮᱜᱼᱟᱢ᱾ ᱟᱨ ᱡᱚᱛᱚ ᱦᱚᱲ ᱜᱮ ᱥᱮᱛᱟᱜ ᱤᱧ ᱡᱟᱹᱯᱤᱫ ᱟᱠᱟᱫ, ᱤᱧ ᱜᱮ ᱞᱟᱥᱴ ᱨᱮᱧ ᱵᱮᱨᱮᱫ ᱟᱠᱟᱱᱟ, ᱡᱚᱛᱚ ᱠᱷᱚᱱ ᱞᱟᱥᱴ ᱨᱮᱧ ᱵᱮᱨᱮᱫ ᱟᱠᱟᱱᱟ᱾ ᱚᱱᱟ ᱦᱚᱸ ᱤᱧ ᱦᱚᱸ᱾ ᱚᱱᱟ ᱦᱚᱸ ᱟᱡ ᱮ ᱦᱚᱦᱚ ᱟᱠᱟᱫ ᱯᱷᱟᱥᱴ ᱴᱟᱭᱤᱢ᱾ ᱩᱢ ᱵᱟᱲᱟ ᱦᱩᱭ ᱠᱟᱱᱟ᱾ ᱟᱨ ᱤᱱᱟᱹ ᱛᱮᱫᱚ ᱩᱢ ᱵᱟᱲᱟ ᱦᱩᱭ ᱠᱟᱱᱟ ᱟᱡ ᱫᱚ᱾ ᱟᱨ ᱵᱷᱟᱹᱜᱤ ᱠᱟᱱᱟ ᱥᱩᱴᱤᱝ ᱫᱚ, ᱦᱚᱞᱟ ᱟᱹᱭᱩᱵ ᱞᱮᱠᱷᱟᱱ ᱧᱮᱞᱮᱫ ᱛᱟᱦᱮᱸᱫ ᱟᱨ ᱵᱟᱹᱧ ᱫᱟᱬᱟ ᱟᱠᱟᱫᱼᱟ᱾ ᱛᱮᱦᱮᱧ ᱫᱚᱧ ᱫᱟᱬᱟ ᱧᱚᱜᱟ, ᱥᱩᱴᱤᱝ ᱥᱮᱴ ᱠᱚᱨᱮ ᱡᱚᱛᱚ ᱦᱚᱲ ᱥᱟᱞᱟᱜ ᱵᱚᱱ ᱨᱚᱯᱚᱲᱟ ᱟᱨ ᱥᱮᱴᱮᱨ ᱞᱮᱱ ᱜᱮᱞᱤᱧ᱾ ᱟᱫᱚ ᱢᱟᱱᱮ ᱥᱩᱴᱤᱝ ᱞᱳᱠᱮᱥᱚᱱ ᱠᱟᱱᱟ, ᱡᱟᱦᱟᱸ ᱦᱳᱢ ᱞᱳᱠᱮᱥᱚᱱ ᱥᱮᱱᱚᱜ ᱠᱟᱱᱟ, ᱱᱚᱣᱟ ᱠᱟᱱᱟ᱾ ᱟᱨ ᱱᱚᱣᱟ ᱟᱹᱛᱩ, ᱱᱚᱣᱟ ᱨᱮ ᱟᱨ ᱢᱤᱫᱴᱟᱝ ᱴᱚᱯ ᱯᱷᱞᱳᱨ ᱦᱩᱱᱟᱹᱝ ᱤᱧ ᱥᱮᱱ ᱠᱚᱜᱼᱟ, ᱚᱸᱰᱮ ᱦᱚᱸ ᱪᱟᱹᱵᱤ ᱠᱟᱜᱼᱟ ᱠᱚ᱾ ᱟᱨ ᱱᱚᱛᱮ ᱯᱩᱨᱟᱹ ᱟᱹᱛᱩ ᱢᱮᱱᱟᱜᱼᱟ ᱱᱚᱝᱠᱟ᱾ ᱟᱨ ᱡᱚᱛᱚ ᱠᱷᱚᱱ ᱤᱱᱴᱟᱨᱮᱥᱴᱤᱝ ᱚᱲᱟᱜ ᱫᱚ ᱱᱚᱣᱟ ᱜᱤᱧ ᱵᱩᱡᱷᱟᱹᱣ ᱠᱮᱜᱼᱟ᱾ ᱞᱟᱛᱟᱨ ᱨᱮ ᱱᱟᱦᱟᱜ ᱤᱧ ᱥᱮᱱ ᱞᱮᱱ ᱜᱮ, ᱫᱮᱠᱷᱟᱣ ᱟᱯᱮᱭᱟᱹᱧ᱾ ᱱᱚᱛᱮ ᱯᱩᱨᱟᱹ ᱡᱤᱞᱤᱧ ᱫᱷᱟᱨᱟ ᱟᱹᱛᱩ ᱢᱮᱱᱟᱜᱼᱟ, ᱟᱨ ᱱᱚᱛᱮ ᱦᱚᱸ ᱯᱩᱨᱟᱹ ᱡᱤᱞᱤᱧ ᱟᱹᱛᱩ ᱢᱮᱱᱟᱜᱼᱟ, ᱦᱟᱱᱛᱮ ᱦᱚᱸ᱾ ᱱᱚᱛᱮ ᱯᱩᱨᱟᱹ ᱠᱩᱞᱦᱤ ᱞᱮᱠᱟ ᱢᱮᱱᱟᱜᱼᱟ᱾ ᱟᱨ ᱱᱚᱣᱟ ᱫᱚ ᱚᱲᱟᱜ ᱠᱟᱱᱟ᱾ ᱟᱨ ᱟᱹᱰᱤ ᱵᱷᱟᱹᱜᱤ, ᱱᱚᱣᱟ ᱟᱨ ᱚᱱᱟ ᱥᱟᱭᱤᱰ ᱚᱲᱟᱜ ᱟᱹᱰᱤ ᱵᱷᱟᱹᱜᱤ ᱵᱩᱡᱷᱟᱹᱣ ᱠᱮᱫ ᱧᱮᱞ ᱡᱚᱝ ᱨᱮ᱾ ᱟᱨ ᱞᱟᱛᱟᱨ ᱱᱟᱦᱟᱜ ᱤᱧ ᱥᱮᱱ ᱞᱮᱱ ᱜᱮ ᱱᱟᱦᱟᱜ ᱤᱧ ᱫᱮᱠᱷᱟᱣ ᱟᱯᱮᱭᱟ᱾ ᱟᱨ ᱱᱤᱛᱚᱝ ᱡᱚᱛᱚ ᱦᱚᱲᱟᱜ ᱢᱮᱠᱟᱯ ᱪᱟᱹᱞᱩᱜ ᱠᱟᱱᱟ ᱱᱟᱦᱟᱜ ᱞᱟᱛᱟᱨ ᱨᱮ, ᱚᱱᱟ ᱠᱷᱟᱹᱛᱤᱨ ᱪᱚᱴ ᱛᱤᱧ ᱦᱮᱡ ᱟᱠᱟᱱᱟ ᱤᱧ᱾ ᱟᱨ ᱱᱚᱛᱮᱱᱟᱜ ᱡᱟᱦᱟᱸ ᱢᱟᱱᱮ ᱡᱚᱛᱚ ᱜᱮ ᱢᱟᱱᱮ ᱠᱷᱟᱯᱨᱟ ᱚᱲᱟᱜ ᱢᱮᱱᱟᱜᱼᱟ ᱱᱚᱰᱮ ᱫᱚ᱾ ᱟᱡᱵᱮᱥᱴᱟᱨ ᱫᱚ ᱟᱹᱰᱤ ᱠᱚᱢ ᱜᱮᱭᱟ᱾ ᱟᱞᱮ ᱚᱱᱛᱮ ᱫᱚ ᱟᱡᱵᱮᱥᱴᱟᱨ ᱡᱟᱹᱥᱛᱤ ᱠᱚ ᱤᱭᱩᱡᱟ᱾ ᱟᱨ ᱱᱚᱛᱮ ᱫᱚ ᱯᱩᱨᱟᱹ ᱟᱨᱟᱜ ᱟᱨᱟᱜ ᱜᱚᱴᱟ ᱜᱮ ᱯᱩᱨᱟᱹ ᱱᱚᱣᱟ ᱥᱴᱟᱭᱤᱞ ᱨᱮᱭᱟᱜ ᱚᱲᱟᱜ ᱢᱮᱱᱟᱜᱼᱟ᱾ ᱟᱨ ᱟᱹᱰᱤ ᱢᱟᱨᱟᱝ ᱠᱩᱞᱦᱤ ᱠᱟᱱᱟ ᱱᱚᱰᱮ᱾ ᱞᱟᱛᱟᱨ ᱥᱮᱱ ᱞᱮᱱ ᱜᱮ ᱫᱮᱠᱷᱟᱣ ᱟᱯᱮ᱾ ᱱᱚᱣᱟ ᱴᱚᱯ ᱦᱩᱱᱟᱹᱝ ᱥᱮᱱ ᱠᱚᱜ ᱠᱷᱟᱱ ᱯᱩᱨᱟᱹ ᱟᱹᱛᱩ ᱦᱩᱱᱟᱹᱝ ᱧᱮᱞ ᱠᱚᱜᱼᱟ᱾ ᱟᱨ ᱴᱚᱯ ᱢᱟ ᱵᱟᱹᱧ ᱥᱮᱱ ᱫᱟᱲᱮᱭᱟᱫᱟ᱾ ᱱᱚᱝᱠᱟ᱾ ᱟᱨ ᱜᱚᱴᱟ ᱟᱹᱪᱩᱨ ᱵᱤᱦᱩᱨ ᱚᱲᱟᱜ ᱠᱚ ᱵᱮᱱᱟᱣ ᱠᱟᱜᱼᱟ᱾ ᱟᱹᱧᱪᱤᱨ ᱯᱟᱹᱧᱪᱤᱨ ᱡᱟᱦᱟᱸ ᱠᱚ ᱢᱮᱱᱟ ᱥᱮ, ᱟᱹᱧᱪᱤᱨ ᱯᱟᱹᱧᱪᱤᱨ ᱚᱲᱟᱜ ᱚᱱᱠᱟ᱾ ᱟᱨ ᱢᱮᱠᱟᱯ ᱦᱩᱭ ᱞᱮᱱ ᱠᱚ ᱡᱚᱛᱚ ᱦᱚᱲ ᱥᱟᱞᱟᱜ ᱨᱚᱯᱚᱲᱟ ᱱᱟᱦᱟᱜ ᱤᱧ ᱢᱩᱵᱷᱤ ᱵᱟᱨᱮᱛᱮ᱾ ᱟᱨ ᱱᱚᱰᱮ ᱫᱚ ᱮᱠᱪᱩᱭᱮᱞ ᱨᱮ ᱚᱯᱷᱤᱥᱤᱭᱟᱞᱤ ᱜᱮ ᱦᱚᱦᱚ ᱟᱠᱟᱫᱤᱧᱟ ᱥᱳᱱᱟᱢᱚᱱᱤ ᱯᱨᱚᱰᱟᱠᱥᱚᱱ ᱡᱟᱦᱟᱸ ᱢᱮᱱᱟᱜ ᱠᱚᱣᱟ᱾ So thank you so much Sonamoni Production ᱠᱤ ᱱᱚᱣᱟ ᱢᱩᱵᱷᱤ ᱨᱮᱭᱟᱜ ᱡᱟᱦᱟᱸ ᱚᱯᱷᱤᱥᱤᱭᱟᱞᱤ ᱢᱤᱰᱤᱭᱟ ᱯᱟᱨᱴᱱᱟᱨ ᱱᱟᱦᱟᱜ ᱤᱧ ᱢᱤᱱᱟᱹᱧᱟ᱾ ᱟᱨ ᱤᱧᱦᱚᱸ ᱤᱪᱪᱷᱟᱹ ᱛᱟᱦᱮᱸ ᱞᱮᱱᱟ ᱛᱤᱧ ᱱᱚᱣᱟ ᱢᱩᱵᱷᱤ ᱨᱮ ᱡᱟᱦᱟᱱᱟᱜ ᱜᱮ ᱢᱤᱫᱴᱟᱝ ᱯᱟᱨᱴ ᱤᱧ ᱛᱟᱦᱮᱱ ᱢᱟ᱾ ᱛᱚ ᱵᱮᱥᱴ ᱯᱟᱨᱴ ᱜᱤᱧ ᱧᱟᱢ ᱟᱠᱟᱫᱼᱟ᱾ ᱟᱨ ᱪᱟᱦᱟᱣ ᱤᱧ ᱡᱮ ᱟᱵᱚ ᱤᱱᱰᱟᱥᱴᱨᱤ ᱰᱮᱵᱷᱞᱚᱯᱢᱮᱱᱴ ᱵᱟᱠᱷᱨᱟ ᱡᱟᱦᱟᱸᱭ ᱜᱮᱠᱚ ᱪᱮᱥᱴᱟᱭᱮᱫᱼᱟ ᱟᱨ ᱱᱤᱛᱚᱝ ᱡᱟᱦᱟᱸᱭ ᱜᱮ ᱢᱩᱵᱷᱤ ᱭᱟ ᱥᱚᱨᱴ ᱯᱷᱤᱞᱢ ᱠᱚᱠᱚ ᱵᱮᱱᱟᱣᱮᱫᱼᱟ ᱭᱟ ᱵᱷᱟᱹᱜᱤ ᱢᱤᱭᱩᱡᱤᱠ ᱵᱷᱤᱰᱤᱭᱳ ᱠᱚ ᱵᱮᱱᱟᱣᱮᱫᱼᱟ, ᱩᱱᱠᱩ ᱵᱟᱠᱷᱨᱟ ᱠᱟᱹᱢᱤ ᱢᱟᱹᱧ᱾ ᱛᱚ ᱮᱱᱠᱷᱟᱱ ᱠᱩᱥᱤ ᱦᱚᱸ ᱵᱩᱡᱷᱟᱹᱜᱼᱟ ᱚᱱᱟ ᱠᱷᱟᱹᱛᱤᱨ ᱛᱮ᱾ ᱛᱚ ᱱᱚᱣᱟ ᱢᱩᱵᱷᱤ ᱨᱮᱭᱟᱜ ᱡᱟᱦᱟᱸ ᱛᱤᱱᱟᱹᱜ ᱯᱨᱚᱢᱳᱥᱚᱱ ᱟᱨ ᱡᱟᱦᱟᱸ ᱛᱤᱱᱟᱹᱜ ᱟᱯᱰᱮᱴᱥ ᱤᱧ ᱛᱷᱨᱩ ᱛᱮ ᱱᱟᱦᱟᱜ ᱯᱮ ᱧᱟᱢᱟ, ᱛᱚ ᱢᱟᱲᱟᱝ ᱥᱮᱫ ᱢᱚᱛᱞᱚᱵ ᱠᱚᱱᱴᱤᱱᱤᱭᱩ ᱤᱧ ᱥᱟᱞᱟᱜ ᱛᱟᱦᱮᱱ ᱯᱮ᱾ ᱟᱨ ᱱᱚᱰᱮ ᱡᱟᱦᱟᱸ ᱢᱩᱵᱷᱤ ᱥᱩᱴ ᱪᱟᱹᱞᱩ ᱟᱠᱟᱱᱟ, ᱚᱱᱟ ᱨᱮᱭᱟᱜ ᱧᱩᱛᱩᱢ ᱫᱚ ᱦᱩᱭᱩᱜ ᱠᱟᱱᱟ ᱠᱷᱟᱧᱪᱟᱨ ᱢᱤᱨᱩ, ᱡᱟᱦᱟᱸ ᱠᱤ ᱢᱤᱫᱴᱟᱝ ᱢᱩᱵᱷᱤ ᱢᱟᱲᱟᱝ ᱛᱟᱦᱮᱸ ᱞᱮᱱᱟ, ᱚᱱᱟ ᱵᱤᱥᱚᱭ ᱤᱧ ᱦᱚᱸ ᱚᱱᱟ ᱢᱩᱵᱷᱤ ᱵᱟᱹᱧ ᱧᱮᱞ ᱟᱠᱟᱫᱼᱟ᱾ ᱟᱨ ᱡᱟᱦᱟᱸ ᱠᱤ ᱦᱚᱲ ᱠᱚᱴᱷᱮᱱ ᱠᱷᱚᱱᱤᱧ ᱟᱸᱡᱚᱢ ᱟᱠᱟᱫᱼᱟ, ᱚᱱᱟ ᱢᱩᱵᱷᱤ ᱫᱚ ᱟᱹᱰᱤ ᱜᱟᱱ ᱜᱮ ᱦᱤᱴ ᱥᱮᱱ ᱞᱮᱱᱟ ᱚᱱᱟ ᱴᱟᱭᱤᱢ ᱨᱮ᱾ ᱟᱨ ᱚᱱᱟ ᱢᱩᱵᱷᱤ ᱨᱮᱱ ᱰᱟᱭᱨᱮᱠᱴᱚᱨ ᱠᱚ ᱡᱚᱛᱚ ᱦᱚᱲ ᱢᱮᱱᱟᱜ ᱠᱚᱣᱟ᱾ ᱨᱤᱢᱮᱠ ᱢᱚᱛᱞᱚᱵ ᱚᱱᱟ ᱟᱨ ᱫᱩᱥᱨᱟᱹ ᱯᱨᱮᱡᱮᱱᱴᱮᱥᱚᱱ ᱟᱨ ᱠᱟᱹᱴᱤᱡ ᱵᱷᱟᱹᱜᱤ ᱫᱷᱟᱨᱟ ᱛᱮ ᱱᱟᱦᱟᱜ ᱦᱩᱭᱩᱜ ᱠᱟᱱᱟ᱾ ᱟᱨ ᱧᱮᱞ ᱦᱩᱭᱩᱜ ᱠᱟᱱᱟ ᱱᱟᱦᱟᱜ ᱪᱮᱫ ᱞᱮᱠᱟ ᱛᱮᱦᱮᱧ ᱱᱟᱦᱟᱜ ᱥᱩᱴᱤᱝ ᱥᱮᱴ ᱨᱤᱧ ᱛᱟᱦᱮᱱ ᱠᱟᱱᱟ ᱱᱟᱦᱟᱜ, ᱡᱚᱛᱚ ᱦᱚᱲ ᱵᱚᱱ ᱥᱟᱞᱟᱜ ᱵᱚᱱ ᱜᱟᱞᱢᱟᱨᱟᱣ ᱚᱠᱟ ᱞᱮᱠᱟ ᱢᱩᱵᱷᱤ ᱱᱟᱦᱟᱜ ᱠᱚ ᱵᱮᱱᱟᱣᱮᱫᱼᱟ ᱟᱨ ᱠᱮᱨᱮᱠᱴᱟᱨ ᱚᱠᱚᱭ ᱠᱚ ᱢᱮᱱᱟᱜ ᱠᱚᱣᱟ, ᱞᱤᱰ ᱚᱠᱚᱭ ᱠᱚ ᱢᱮᱱᱟᱜ ᱠᱚᱣᱟ, ᱡᱚᱛᱚ ᱦᱚᱲᱟᱜ ᱡᱚᱛᱚ ᱠᱤᱪᱷᱩ ᱱᱟᱦᱟᱜ ᱤᱧ ᱞᱟᱹᱭ ᱟᱯᱮᱭᱟ᱾ ᱛᱟᱺᱜᱤ ᱯᱮ᱾ ᱮᱠᱪᱩᱭᱮᱞᱤ ᱪᱚᱴ ᱛᱮᱧ ᱦᱤᱡᱩᱜᱼᱟ, ᱪᱚᱴ ᱛᱮ ᱦᱤᱡᱩᱜ ᱤᱧ ᱞᱟᱹᱭᱮᱫ ᱛᱟᱦᱮᱸᱫ, ᱦᱮᱡ ᱩᱛᱟᱹᱨ ᱮᱱᱟᱹᱧ᱾ ᱟᱨ ᱟᱹᱰᱤ ᱱᱟᱯᱟᱭ ᱵᱷᱤᱭᱩ ᱱᱚᱛᱮ ᱛᱟᱭᱚᱢ ᱥᱮᱫ ᱦᱚᱸ ᱢᱮᱱᱟᱜᱼᱟ᱾ ᱟᱨ ᱱᱚᱜᱼᱚ ᱱᱚᱣᱟ ᱱᱚᱛᱮ ᱫᱚ ᱟᱹᱛᱩ ᱯᱩᱨᱟᱹ ᱧᱮᱞᱮᱫᱼᱟ ᱯᱮ, ᱱᱚᱝᱠᱟ ᱠᱤᱪᱷᱩ ᱱᱟᱡᱟᱨᱟ ᱢᱮᱱᱟᱜᱼᱟ᱾ ᱥᱩᱴᱤᱝ ᱞᱳᱠᱮᱥᱚᱱ ᱫᱚ ᱟᱹᱰᱤ ᱵᱷᱟᱹᱜᱤ ᱜᱮᱭᱟ, ᱟᱹᱰᱤ ᱟᱹᱰᱤ ᱱᱟᱯᱟᱭᱟ᱾ ᱡᱚᱛᱚ ᱯᱨᱚᱯᱟᱨᱴᱤᱥ ᱱᱚᱰᱮ ᱢᱤᱫ ᱫᱷᱟᱣ ᱨᱮᱜᱮ ᱧᱟᱢᱚᱜᱼᱟ᱾ ᱟᱨ ᱱᱚᱣᱟ ᱚᱲᱟᱜ ᱦᱚᱸ ᱧᱮᱞ ᱯᱮ, ᱱᱚᱝᱠᱟ ᱟᱹᱪᱩᱨ ᱟᱹᱪᱩᱨ ᱢᱮᱱᱟᱜᱼᱟ᱾ ᱤᱧ ᱫᱚ ᱥᱟᱹᱨᱤ ᱠᱟᱛᱷᱟᱧ ᱢᱮᱱᱠᱷᱟᱱ ᱩᱱᱟᱹᱜ ᱢᱟᱨᱟᱝ ᱢᱟᱨᱟᱝ ᱚᱲᱟᱜ ᱫᱚ ᱵᱟᱹᱧ ᱧᱮᱞ ᱞᱮᱫ ᱛᱟᱦᱮᱸᱫ᱾ ᱧᱮᱞ ᱫᱩᱧ ᱧᱮᱞ ᱞᱮᱫᱼᱟ, ᱠᱤᱱᱛᱩ ᱩᱱᱟᱹᱜ ᱢᱟᱨᱟᱝ ᱟᱨ ᱯᱟᱨᱯᱷᱮᱠᱴ ᱫᱚ ᱵᱟᱹᱧ ᱧᱮᱞ ᱞᱮᱫᱼᱟ᱾ ᱟᱨ ᱡᱟᱦᱟᱸ ᱴᱷᱮᱱ ᱜᱮ ᱢᱟᱨᱟᱝ ᱫᱷᱟᱨᱟ ᱠᱚ ᱚᱲᱟᱜ ᱠᱟᱜᱼᱟ, ᱚᱸᱰᱮ ᱫᱚ ᱢᱟᱱᱮ ᱪᱮᱫ ᱪᱚ ᱢᱤᱫᱴᱟᱝ ᱟᱱᱯᱟᱨᱯᱷᱮᱠᱴ ᱛᱟᱦᱮᱱᱟ᱾ ᱚᱸᱰᱮ ᱫᱚ ᱚᱲᱟᱜ ᱠᱟᱞᱟᱨ ᱡᱚᱛᱚᱣᱟᱜ ᱰᱤᱡᱟᱭᱤᱱ ᱟᱨ ᱱᱚᱣᱟ ᱥᱴᱮᱯ ᱥᱴᱮᱯ ᱠᱚ ᱚᱲᱟᱜ ᱠᱟᱜᱼᱟ, ᱚᱲᱟᱜ ᱟᱠᱟᱜᱼᱟ ᱠᱚ᱾ ᱱᱩᱠᱤᱱ ᱦᱚᱸ ᱢᱩᱵᱷᱤ ᱨᱮᱠᱤᱱ ᱠᱟᱹᱢᱤ ᱠᱟᱱᱟ ᱱᱟᱦᱟᱜ, ᱥᱯᱚᱴ ᱵᱚᱭ ᱦᱤᱥᱟᱹᱵ ᱛᱮ, ᱴᱮᱠᱱᱤᱥᱤᱭᱟᱱ ᱴᱤᱢ ᱦᱤᱥᱟᱹᱵ ᱛᱮ᱾ ᱫᱮᱞᱟ ᱵᱚᱱ ᱞᱟᱛᱟᱨ ᱛᱮᱵᱚᱱ ᱥᱮᱱ ᱞᱮᱱ ᱜᱮ, ᱪᱮᱫ ᱠᱚᱠᱚ ᱪᱤᱠᱟᱹᱭᱮᱫᱼᱟ, ᱧᱮᱞ ᱞᱮᱜᱮ᱾ ᱱᱚᱛᱮ ᱠᱚᱭᱚᱜ ᱢᱮ, ᱱᱚᱛᱮ ᱠᱚᱭᱚᱜ ᱢᱮ᱾ ᱱᱚᱛᱮ ᱠᱚᱭᱚᱜ ᱢᱮ, ᱱᱚᱛᱮ, ᱱᱚᱰᱮ, ᱱᱚᱰᱮ, ᱱᱚᱰᱮ᱾ ᱟᱨ ᱱᱚᱣᱟ ᱡᱟᱦᱟᱸ ᱟᱹᱛᱩ ᱢᱮᱱᱟᱜᱼᱟ, ᱱᱚᱣᱟ ᱧᱩᱛᱩᱢ ᱫᱚ ᱪᱮᱫ? ᱪᱩᱠᱨᱤᱯᱟᱲᱟ᱾ ᱦᱳᱭ᱾ ᱪᱩᱠᱨᱤᱯᱟᱲᱟ ᱟᱹᱛᱩ᱾ ᱱᱚᱣᱟ ᱫᱚ ᱯᱩᱨᱟᱹ, ᱱᱚᱣᱟ ᱢᱤᱫᱴᱟᱝ ᱟᱹᱛᱩ ᱫᱚ ᱯᱩᱨᱟᱹ ᱡᱟᱦᱟᱸ ᱡᱤᱞᱤᱧ ᱢᱮᱱᱟᱜᱼᱟ, ᱯᱩᱨᱟᱹ ᱪᱩᱠᱨᱤᱯᱟᱲᱟ ᱜᱮ᱾ ᱦᱳᱭ᱾ ᱦᱚᱸ, ᱟᱹᱰᱤ ᱢᱟᱨᱟᱝ ᱟᱹᱛᱩ ᱠᱟᱱᱟ᱾ ᱵᱟᱨᱭᱟ ᱠᱩᱞᱦᱤ ᱢᱮᱱᱟᱜᱼᱟ᱾ ᱵᱟᱨᱭᱟ ᱠᱩᱞᱦᱤ᱾ ᱦᱟᱱᱟ ᱫᱷᱟᱨᱮ ᱢᱮᱱᱟᱜᱼᱟ, ᱱᱚᱣᱟ ᱫᱷᱟᱨᱮ ᱢᱮᱱᱟᱜᱼᱟ, ᱟᱨᱚ ᱦᱟᱸᱰᱮ ᱦᱟᱱᱛᱮ ᱦᱚᱸ ᱪᱩᱠᱨᱤᱯᱟᱲᱟ ᱠᱟᱱ ᱜᱮᱭᱟ, ᱟᱨᱚ ᱦᱟᱱᱛᱮ ᱪᱩᱠᱨᱤᱯᱟᱲᱟ ᱠᱟᱱ ᱜᱮᱭᱟ᱾ ᱦᱚᱸ᱾ ᱟᱹᱰᱤ ᱛᱮᱫ ᱦᱟᱸᱜ᱾ ᱱᱚᱣᱟ ᱡᱟᱦᱟᱸ ᱤᱭᱟᱹ ᱯᱷᱤᱞᱢ ᱥᱩᱴᱤᱝᱚᱜ ᱠᱟᱱᱟ ᱠᱷᱟᱧᱪᱟᱨ ᱢᱤᱨᱩ, ᱢᱟᱲᱟᱝ ᱯᱮ ᱧᱮᱞ ᱞᱮᱜᱼᱟ ᱯᱮ? ᱦᱳᱭ᱾ ᱧᱮᱞ ᱟᱠᱟᱫ ᱯᱮ? ᱦᱳᱭ, ᱧᱮᱞ ᱟᱠᱟᱫ ᱠᱚ᱾ ᱟᱨ ᱪᱮᱫ, ᱚᱠᱟ ᱴᱟᱭᱤᱢ ᱨᱮ? ᱟᱹᱰᱤ ᱫᱤᱱ ᱨᱮ, ᱩᱱ ᱡᱚᱠᱷᱚᱱ ᱵᱮᱱᱟᱣ ᱞᱮᱫᱼᱟ ᱠᱚ, ᱩᱱ ᱡᱚᱠᱷᱚᱱ᱾ ᱟᱪᱪᱷᱟ, ᱟᱪᱪᱷᱟ᱾ ᱱᱚᱣᱟ ᱢᱟᱲᱟᱝ ᱨᱮ ᱢᱩᱵᱷᱤ ᱫᱚᱠᱚ ᱧᱮᱞ ᱦᱩᱭ ᱟᱠᱟᱫᱼᱟ᱾ ᱛᱚ, ᱩᱱ ᱡᱚᱠᱷᱚᱱ ᱢᱩᱵᱷᱤ ᱵᱮᱥ ᱜᱮ ᱛᱟᱦᱮᱸ ᱞᱮᱱᱟ ᱩᱱ ᱡᱚᱠᱷᱚᱱ? ᱦᱳᱭ, ᱟᱹᱰᱤ ᱵᱮᱥ ᱛᱟᱦᱮᱸ ᱠᱟᱱᱟ᱾ ᱵᱮᱥ ᱜᱮᱭᱟ ᱯᱷᱤᱞᱢ? ᱟᱪᱪᱷᱟ, ᱟᱪᱪᱷᱟ, ᱴᱷᱤᱠ ᱜᱮᱭᱟ᱾ ᱤᱧ ᱢᱟ ᱵᱟᱹᱧ ᱧᱮᱞ ᱟᱠᱟᱫᱼᱟ᱾ ᱥᱴᱳᱨᱤ ᱢᱟ ᱟᱹᱰᱤ ᱵᱷᱟᱹᱜᱤ ᱥᱴᱳᱨᱤ᱾ ᱦᱮᱸ? ᱥᱴᱳᱨᱤ ᱵᱮᱥ ᱜᱮᱭᱟ? ᱦᱳᱭ᱾ ᱟᱪᱪᱷᱟ, ᱟᱪᱪᱷᱟ᱾ ᱴᱷᱤᱠ ᱜᱮᱭᱟ᱾ ᱧᱮᱞ ᱞᱮᱜᱮ ᱱᱤᱭᱟᱹ ᱫᱷᱟᱣ ᱱᱟᱦᱟᱜ ᱟᱨ ᱫᱚᱥᱨᱟ ᱵᱮᱱᱟᱜ ᱠᱟᱱᱟ ᱱᱟᱦᱟᱜ᱾ ᱟᱫᱚ ᱱᱤᱭᱟᱹ ᱫᱷᱟᱣ ᱥᱩᱴᱤᱝ ᱮᱫ ᱫᱚᱠᱚ, ᱧᱮᱞ ᱟᱠᱟᱫ ᱵᱤᱱ ᱪᱮᱫ ᱞᱮᱠᱟ? ᱵᱮᱥ ᱜᱮᱠᱚ ᱥᱩᱴᱤᱝ᱾ ᱳᱭ, ᱳᱭ, ᱳᱭ᱾ ᱟᱡ ᱟᱡ ᱛᱮᱜᱮ ᱧᱮᱞ ᱧᱟᱢ ᱮᱱᱟᱭ᱾ ᱟᱡ ᱟᱡ ᱛᱮᱜᱮ ᱧᱮᱞ ᱧᱟᱢ ᱮᱱᱟᱭ᱾ ᱟᱞᱚ ᱥᱟᱵ ᱥᱟᱵ ᱫᱚ ᱵᱟᱝ᱾ ᱪᱮᱫ ᱛᱟᱢ ᱧᱩᱛᱩᱢ, ᱪᱮᱫ ᱪᱚᱢ ᱞᱟᱹᱭ ᱢᱮ ᱚᱸᱰᱮ᱾ ᱚᱸᱰᱮ ᱫᱚ ᱨᱚᱲ ᱦᱩᱭᱩᱜᱼᱟ᱾ ᱨᱚᱲ ᱦᱩᱭᱩᱜᱼᱟ ᱚᱸᱰᱮ ᱫᱚ᱾ ᱮᱞᱤᱥᱟ ᱧᱩᱛᱩᱢ᱾ ᱮᱞᱤᱥᱟ? ᱚ ᱦᱚᱸ᱾ ᱮᱞᱤᱥᱟ᱾ ᱵᱟᱨ ᱦᱚᱲ ᱠᱮᱨᱮᱠᱴᱟᱨ ᱢᱮᱱᱟᱜ ᱠᱤᱱᱟ, ᱡᱟᱦᱟᱸ ᱱᱟᱦᱟᱜ ᱢᱤᱨᱩ ᱢᱮᱱᱟᱜ ᱠᱤᱱᱟ ᱩᱱᱠᱤᱱ ᱨᱮᱱ ᱟᱭᱳ, ᱟᱨ ᱱᱩᱠᱤᱱ ᱫᱚ ᱚᱡᱷᱟ ᱠᱮᱨᱮᱠᱴᱟᱨ, ᱡᱟᱦᱟᱸ ᱨᱮᱯᱚ ᱧᱩᱛᱩᱢ ᱛᱮᱠᱤᱱ ᱠᱮᱨᱮᱠᱴᱟᱨ ᱢᱮᱱᱟᱜᱼᱟ᱾ ᱛᱚ ᱪᱮᱫ ᱞᱮᱠᱟ ᱵᱩᱡᱷᱟᱹᱜ ᱠᱟᱱᱟ ᱱᱤᱛᱚᱝ ᱮᱠᱴᱤᱝ ᱠᱟᱛᱮ ᱱᱚᱣᱟ ᱢᱩᱵᱷᱤ ᱨᱮ? ᱵᱮᱥ ᱜᱮ᱾ ᱵᱮᱥ ᱜᱮ᱾ ᱟᱪᱪᱷᱟ, ᱟᱪᱪᱷᱟ᱾ ᱟᱨ ᱱᱩᱠᱤᱱ ᱫᱚ ᱱᱟᱦᱟᱜ ᱡᱟᱦᱟᱸ ᱚᱡᱷᱟ ᱠᱮᱨᱮᱠᱴᱟᱨ ᱠᱤᱱ ᱠᱚᱨᱟᱣᱮᱫᱼᱟ, ᱟᱹᱵᱤᱱ ᱢᱟ ᱢᱟᱲᱟᱝ ᱦᱚᱸᱵᱤᱱ ᱠᱚᱨᱟᱣ ᱞᱮᱜᱼᱟ᱾ ᱦᱳᱭ, ᱢᱟᱲᱟᱝ ᱠᱷᱚᱡ ᱜᱮ᱾ ᱢᱟᱲᱟᱝ ᱡᱟᱦᱟᱸ ᱢᱩᱵᱷᱤ ᱛᱟᱦᱮᱸ ᱞᱮᱱᱟ, ᱩᱱ ᱡᱚᱠᱷᱚᱱ ᱦᱚᱸᱠᱤᱱ ᱠᱚᱨᱟᱣ ᱞᱮᱜᱼᱟ᱾ ᱛᱚ ᱱᱤᱛᱚᱝ ᱪᱮᱫ ᱞᱮᱠᱟ ᱟᱨᱦᱚᱸ ᱩᱱᱟᱹᱜ ᱥᱮᱨᱢᱟ ᱯᱚᱨᱮ ᱥᱮᱢ ᱰᱟᱭᱞᱚᱜᱽ, ᱥᱮᱢ ᱡᱚᱛᱚ ᱠᱤᱪᱷᱩ? ᱵᱟᱝᱜᱮ, ᱚᱱᱟ ᱠᱚᱫᱚ ᱡᱮᱛᱮ ᱠᱤᱪᱷᱩ ᱚᱱᱠᱟ ᱜᱮ ᱦᱩᱭᱩᱜ ᱠᱟᱱᱟ᱾ ᱟᱪᱪᱷᱟ᱾ ᱢᱟᱱᱮ ᱚᱫᱚᱞ ᱵᱚᱫᱚᱞ ᱠᱚᱫᱚ ᱵᱟᱭ ᱦᱩᱭ ᱟᱠᱟᱱᱟ᱾ ᱢᱟᱲᱟᱝ ᱡᱟᱦᱟᱸ ᱰᱟᱭᱞᱚᱜᱽ ᱠᱚ ᱢᱮᱱᱟᱜᱼᱟ, ᱚᱱᱟ ᱰᱟᱭᱞᱚᱜᱽ ᱠᱚᱜᱮ ᱦᱩᱭᱩᱜ ᱠᱟᱱᱟ᱾ ᱮᱱᱮ ᱱᱤᱛᱚᱜ ᱫᱚ ᱮᱱᱮ ᱤᱱᱟᱹ ᱛᱮᱞᱮ ᱤᱭᱟᱹ ᱠᱟᱱᱟ, ᱡᱚᱛᱚ ᱢᱟᱨᱮ ᱮᱠᱴᱟᱨ ᱠᱚᱢᱟ ᱵᱟᱹᱱᱩᱜ ᱞᱮᱭᱟ᱾ ᱱᱤᱛᱚᱜ ᱛᱟᱨᱟ ᱠᱚᱫᱚ ᱱᱟᱣᱟ ᱮᱠᱴᱟᱨ ᱦᱚᱸᱞᱮ ᱵᱷᱚᱨᱛᱤ ᱟᱠᱟᱫ ᱠᱚᱣᱟ᱾ ᱟᱪᱪᱷᱟ, ᱡᱚᱛᱚ ᱦᱚᱲ ᱵᱷᱟᱹᱜᱤ ᱠᱚ ᱠᱟᱹᱢᱤ ᱠᱟᱱᱟ? ᱦᱳᱭ, ᱡᱮᱛᱮ ᱦᱚᱲ ᱵᱷᱟᱹᱜᱤ ᱜᱮ ᱢᱚᱱ ᱞᱟᱜᱟᱣ ᱠᱟᱛᱮ ᱠᱚ ᱠᱟᱹᱢᱤ ᱠᱟᱱᱟ᱾ ᱟᱪᱪᱷᱟ, ᱯᱷᱤᱞᱢ ᱵᱷᱟᱹᱜᱤ ᱦᱩᱭᱩᱜᱼᱟ ᱛᱚ? ᱟᱵᱚᱣᱟᱜ ᱟᱥᱟ ᱢᱟ ᱢᱮᱱᱟᱜᱼᱟ ᱡᱮ ᱵᱷᱟᱹᱜᱤ ᱜᱮ ᱦᱩᱭᱩᱜ ᱢᱟ᱾ ᱦᱮᱸ᱾ ᱟᱨ ᱟᱵᱚᱨᱮᱱ ᱡᱟᱦᱟᱸᱭ ᱜᱮ ᱟᱭᱳᱼᱵᱟᱵᱟ ᱠᱚ ᱧᱮᱧᱮᱞ ᱠᱚ ᱢᱮᱱᱟᱜ ᱠᱚᱣᱟ, ᱦᱮᱸ, ᱩᱱᱠᱩ ᱦᱚᱸ ᱱᱚᱣᱟ ᱯᱷᱤᱞᱢ ᱠᱚ ᱧᱮᱞ ᱠᱟᱛᱮ, ᱦᱮᱸ, ᱟᱠᱚ ᱦᱚᱸ ᱠᱟᱹᱡ ᱱᱚᱣᱟ ᱨᱮᱭᱟᱜ ᱤᱭᱟᱹ ᱠᱚ ᱵᱩᱡᱷᱟᱹᱣ ᱫᱟᱲᱮᱭᱟᱜ ᱢᱟ, ᱱᱚᱣᱟ ᱪᱮᱫ ᱞᱮᱠᱟ ᱢᱟᱱᱮ ᱵᱮᱥᱟ ᱵᱟᱹᱲᱤᱡᱼᱟ᱾ ᱦᱮᱸ᱾ ᱚᱱᱠᱟ ᱢᱟ ᱢᱟᱲᱟᱝ ᱦᱚᱸᱠᱚ ᱧᱮᱞ ᱟᱠᱟᱫ ᱜᱮᱭᱟ, ᱟᱨ ᱱᱤᱛᱚᱜ ᱦᱚᱸ ᱦᱟᱭᱟᱛ ᱟᱠᱚ ᱢᱮᱱᱟᱜ ᱜᱮᱭᱟ᱾ ᱚᱱᱠᱟ ᱢᱟᱱᱮ ᱠᱷᱚᱵᱚᱨ ᱠᱚᱞᱮ ᱟᱸᱡᱚᱢᱮᱜᱼᱟ ᱜᱚᱴᱟ ᱜᱮ, ᱵᱤᱦᱟᱨ, ᱵᱮᱝᱜᱚᱞ, ᱩᱲᱤᱥᱥᱟ, ᱜᱚᱴᱟ ᱡᱟᱭᱜᱟ ᱜᱮ᱾ ᱟᱫᱚ ᱚᱱᱟ ᱛᱮᱜᱮᱞᱮ ᱢᱮᱱᱮᱜᱼᱟ ᱡᱮ ᱵᱟᱝᱜᱮ ᱱᱚᱣᱟ ᱫᱚᱦᱲᱟ ᱵᱚ ᱵᱮᱱᱟᱣᱟ᱾ ᱢᱟᱲᱟᱝ ᱢᱟ ᱴᱤᱵᱷᱤ ᱨᱮ ᱛᱟᱦᱮᱸ ᱠᱟᱱᱟ, ᱟᱫᱚ ᱱᱚᱣᱟ ᱯᱟᱨᱫᱟ ᱨᱮᱵᱚ ᱚᱰᱚᱠᱟ᱾ ᱟᱪᱪᱷᱟ, ᱛᱚ ᱡᱚᱛᱚ ᱦᱚᱲ ᱛᱟᱺᱜᱤ ᱨᱮ ᱛᱟᱦᱮᱱ ᱯᱮ᱾ ᱟᱨ ᱟᱹᱵᱤᱱ ᱱᱚᱣᱟ ᱡᱟᱦᱟᱸ ᱯᱨᱚᱰᱟᱠᱥᱚᱱ ᱦᱟᱣᱩᱥ ᱯᱟᱦᱴᱟ ᱠᱷᱚᱱ ᱠᱟᱹᱢᱤ ᱵᱤᱱ ᱧᱟᱢ ᱟᱠᱟᱫ, ᱩᱱᱠᱩ ᱪᱮᱫ ᱵᱤᱱ ᱢᱮᱛᱟ ᱠᱚᱣᱟ ᱟᱨ ᱚᱰᱤᱭᱮᱱᱥ ᱠᱚ ᱪᱮᱫ ᱵᱤᱱ ᱢᱮᱛᱟ ᱠᱚᱣᱟ? ᱚᱰᱤᱭᱮᱱᱥ ᱠᱚᱦᱚᱸ ᱢᱟᱱᱮ ᱞᱤᱧ ᱢᱮᱛᱟ ᱠᱚᱣᱟ, ᱠᱟᱹᱢᱤᱭᱮᱫᱼᱟ ᱞᱤᱧ, ᱟᱹᱞᱤᱧ ᱵᱮᱥ ᱛᱮᱞᱤᱧ ᱠᱟᱹᱢᱤ ᱢᱟ, ᱟᱨ ᱚᱰᱤᱭᱮᱱᱥ ᱠᱚᱦᱚᱸ ᱵᱮᱥᱛᱮ ᱱᱚᱣᱟ ᱠᱚ ᱧᱮᱞ ᱢᱟ᱾ ᱛᱟᱨᱟᱠᱠᱤ ᱢᱟ ᱢᱮᱱᱛᱮ, ᱡᱮ ᱱᱩᱠᱩ ᱮᱠᱴᱟᱨ ᱠᱚ ᱵᱮᱥ ᱠᱚ ᱠᱟᱹᱢᱤ ᱠᱮᱜᱼᱟ ᱢᱮᱱᱛᱮ᱾ ᱦᱮᱸ, ᱦᱮᱸ᱾ ᱟᱪᱪᱷᱟ, ᱡᱚᱛᱚ ᱦᱚᱲᱟᱜ ᱠᱟᱹᱢᱤ ᱵᱷᱟᱹᱜᱤ ᱜᱮ ᱥᱮᱱᱚᱜ ᱠᱟᱱᱟ ᱛᱚ? ᱦᱮᱸ, ᱮᱠᱫᱚᱢ ᱟᱹᱰᱤ ᱵᱷᱟᱹᱜᱤ᱾ ᱟᱪᱪᱷᱟ, ᱟᱪᱪᱷᱟ᱾ ᱩᱱᱟᱹᱜ ᱵᱷᱟᱹᱜᱤ ᱡᱚᱛᱚ ᱦᱚᱲ ᱜᱮ ᱢᱚᱱᱮ ᱞᱟᱜᱟᱣ ᱠᱟᱛᱮ, ᱩᱱᱟᱹᱜ ᱥᱤᱛᱩᱝ, ᱩᱱᱟᱹᱜ ᱨᱮᱸᱜᱮᱡ ᱛᱮᱛᱟᱝ ᱠᱟᱛᱮ ᱨᱮᱦᱚᱸ, ᱢᱟᱱᱮ ᱟᱞᱮ ᱢᱚᱱᱮ ᱞᱟᱜᱟᱣ ᱠᱟᱛᱮ ᱞᱮ ᱠᱟᱹᱢᱤᱭᱮᱫᱼᱟ᱾ ᱡᱟᱦᱟᱸᱭ ᱠᱟᱱᱟᱭ ᱨᱟᱭᱴᱟᱨ ᱥᱟᱦᱮᱵᱽ ᱛᱟᱵᱚᱱ, ᱩᱱᱤ ᱱᱚᱣᱟ ᱫᱩᱱᱤᱭᱟᱹ ᱨᱮ ᱵᱟᱹᱱᱩᱜ ᱮᱭᱟ, ᱵᱚᱸᱜᱟ ᱛᱟᱞᱟ ᱟᱠᱟᱱᱟ᱾ ᱛᱮ ᱩᱱᱤᱭᱟᱜ ᱧᱩᱛᱩᱢ ᱫᱚ ᱱᱟᱦᱟᱜ ᱵᱟᱵᱚᱱ ᱩᱱᱩᱢ ᱠᱟᱜᱼᱟ, ᱩᱱᱤᱭᱟᱜ ᱫᱚ ᱧᱩᱛᱩᱢ ᱪᱮᱛᱟᱱ ᱨᱮᱜᱮ ᱛᱟᱦᱮᱱᱟ᱾ ᱟᱪᱪᱷᱟ, ᱟᱪᱪᱷᱟ, ᱴᱷᱤᱠ ᱜᱮᱭᱟ᱾ ᱦᱳᱭ, ᱟᱹᱠᱤᱱ ᱡᱟᱦᱟᱸ ᱵᱳᱭ ᱠᱤᱱ ᱚᱞ ᱞᱮᱜᱼᱟ, ᱚᱱᱟ ᱯᱷᱩᱴᱟᱹᱣ ᱠᱟᱛᱮ ᱵᱚᱱ ᱫᱮᱠᱷᱟᱣ ᱢᱟ ᱟᱨ ᱫᱚᱥᱟᱨ᱾ ᱡᱟᱭ ᱡᱩᱜᱽ᱾ ᱡᱟᱭ ᱡᱩᱜᱽ᱾ ᱟᱪᱪᱷᱟ, ᱴᱷᱤᱠ ᱜᱮᱭᱟ᱾ ᱦᱚᱲᱢᱚ ᱵᱟᱵᱚᱱ ᱛᱟᱦᱮᱱ ᱨᱮᱦᱚᱸ, ᱢᱮᱱᱠᱷᱟᱱ ᱟᱡᱟᱜ ᱨᱚᱲ ᱟᱲᱟᱝ ᱛᱟᱭ ᱫᱚ ᱢᱮᱱᱟᱜᱼᱟ᱾ ᱢᱮᱱᱟᱜᱼᱟ, ᱦᱳᱭ᱾ ᱛᱚ ᱟᱹᱰᱤ ᱵᱮᱥ ᱠᱟᱛᱷᱟ ᱱᱚᱣᱟ ᱢᱤᱫᱴᱟᱝ ᱵᱤᱱ ᱞᱟᱹᱭ ᱠᱮᱜᱼᱟ᱾ ᱛᱚ ᱴᱷᱤᱠ ᱜᱮᱭᱟ, ᱟᱨᱦᱚᱸ ᱧᱮᱞ ᱤᱫᱤ ᱯᱮ᱾ ᱟᱪᱪᱷᱟ, ᱱᱚᱣᱟ ᱫᱚ ᱚᱠᱟ ᱠᱷᱚᱱᱮᱢ ᱠᱟᱞᱮᱠᱥᱚᱱᱮᱜᱼᱟ? ᱚᱠᱟ ᱠᱷᱚᱱᱤᱧ ᱠᱟᱞᱮᱠᱥᱚᱱᱟ? ᱱᱚᱣᱟ ᱤᱭᱟᱹ ᱨᱮᱜᱮ, ᱟᱢᱱᱟ ᱥᱟᱢᱱᱟ ᱨᱮᱜᱮ᱾ ᱱᱩᱭ ᱡᱚᱠᱷᱚᱱ ᱜᱮ ᱢᱟᱱᱮ ᱟᱞᱮ ᱨᱮᱸᱜᱮᱡ ᱞᱮᱭᱟ, ᱱᱚᱣᱟ ᱟᱹᱛᱩ ᱠᱚᱨᱮ ᱡᱟᱦᱟᱸ ᱢᱟᱱᱮ ᱯᱚᱯᱮᱭᱟ ᱫᱟᱨᱮ ᱢᱮᱱᱟᱜᱼᱟ, ᱡᱚᱛᱚ ᱠᱚᱭ ᱟᱹᱜᱩ ᱠᱚᱣᱟ ᱟᱨ ᱡᱚᱛᱚ ᱜᱮᱫ ᱠᱟᱛᱮ ᱟᱹᱜᱩᱣᱟᱞᱮᱭᱟ᱾ ᱟᱨ ᱡᱮ ᱥᱚᱨᱵᱚᱛ ᱠᱚᱭ ᱠᱷᱟᱣᱟᱭᱮᱫ ᱠᱚᱣᱟ, ᱤᱧ ᱢᱟᱧ ᱟᱸᱡᱚᱢᱮᱫ, ᱤᱧ ᱢᱟ ᱛᱮᱦᱮᱧ ᱜᱮᱧ ᱦᱮᱡ ᱟᱠᱟᱱᱟ, ᱵᱟᱴ ᱵᱟᱨ ᱯᱮ ᱫᱤᱱ ᱠᱷᱚᱱ ᱱᱩᱭ ᱫᱚ ᱱᱚᱝᱠᱟ ᱜᱮ, ᱛᱤᱱᱟᱹᱜ, ᱛᱤᱥ ᱠᱷᱚᱱᱮ ᱦᱮᱡ ᱟᱠᱟᱱᱟ, ᱫᱤᱱ ᱜᱮ ᱯᱩᱨᱟᱹ ᱥᱚᱨᱵᱚᱛ ᱠᱚ, ᱪᱮᱫ? ᱵᱮᱞ ᱥᱚᱨᱵᱚᱛ᱾ ᱵᱮᱞ ᱥᱚᱨᱵᱚᱛ ᱠᱚ ᱵᱮᱱᱟᱣ ᱟᱠᱚᱣᱟ ᱫᱤᱱ ᱜᱮ ᱥᱤᱛᱩᱝ ᱫᱚ᱾ ᱥᱤᱸᱡᱚ, ᱥᱤᱸᱡᱚ ᱥᱚᱨᱵᱚᱛ᱾ ᱛᱚ ᱛᱮᱦᱮᱧ ᱤᱧ ᱦᱚᱸ ᱵᱮᱱᱟᱣ ᱟᱹᱧ ᱢᱮ ᱥᱤᱸᱡᱚ ᱥᱚᱨᱵᱚᱛ᱾ ᱟᱪᱪᱷᱟ, ᱴᱷᱤᱠ ᱜᱮᱭᱟ᱾ ᱡᱩᱫᱤ ᱵᱤᱞᱤ ᱧᱟᱢ ᱠᱷᱟᱱ ᱫᱚ ᱵᱮᱱᱟᱣ᱾ ᱟᱨ ᱩᱱᱤ ᱫᱚ ᱫᱟᱨᱮ ᱨᱮ ᱵᱤᱞᱤ ᱠᱟᱱᱟ᱾ ᱱᱩᱭ ᱫᱚ ᱯᱚᱨᱟᱱ ᱫᱟ ᱵᱟᱹᱦᱩ ᱠᱟᱱᱟᱭ, ᱦᱤᱞᱤ᱾ ᱯᱚᱨᱟᱱ ᱫᱟ ᱥᱟᱶ ᱦᱚᱸ ᱯᱳᱭᱞᱳ ᱫᱷᱟᱣ ᱤᱧ ᱧᱟᱯᱟᱢ ᱮᱱᱟ ᱟᱨ ᱵᱷᱟᱵᱤ ᱥᱟᱶ ᱦᱚᱸ᱾ ᱟᱯᱮ ᱚᱲᱟᱜ ᱫᱚ ᱚᱠᱟᱨᱮ ᱵᱷᱟᱵᱤ? ᱰᱤᱢᱱᱟ᱾ ᱰᱤᱢᱱᱟ? ᱰᱤᱢᱱᱟ ᱫᱚ ᱚᱠᱟ ᱰᱤᱥᱴᱨᱤᱠᱴ? ᱰᱤᱥᱴᱨᱤᱠᱴ ᱯᱩᱨᱵᱤ ᱥᱤᱝᱵᱷᱩᱢ᱾ ᱯᱳᱭᱞᱳ ᱜᱤᱧ ᱟᱸᱡᱚᱢᱟ ᱰᱤᱢᱱᱟ᱾ ᱰᱤᱢᱱᱟ ᱰᱮᱢ ᱥᱩᱨ ᱨᱮ᱾ ᱰᱤᱢᱱᱟ ᱫᱚ ᱤᱭᱟᱹ, ᱴᱟᱴᱟ ᱦᱤᱡᱩᱜ ᱡᱚᱠᱷᱚᱱ? ᱦᱳᱭ᱾ ᱦᱟᱭᱣᱮ ᱥᱟᱭᱤᱰ ᱨᱮ ᱯᱟᱲᱟᱜ ᱫᱚ? ᱦᱳᱭ᱾ ᱚ ᱦᱚᱸ, ᱟᱪᱪᱷᱟ, ᱟᱪᱪᱷᱟ᱾ ᱚᱱᱟ ᱤᱭᱟᱹ ᱫᱚᱢ ᱞᱚ ᱠᱮᱫᱟ? ᱚᱱᱟ ᱡᱚᱢ ᱟᱢ ᱡᱚᱢ ᱢᱮ᱾ ᱟᱨᱚ ᱡᱚᱢ ᱢᱮ᱾ ᱛᱚ ᱱᱚᱣᱟ ᱪᱷᱟᱫᱽ ᱥᱚᱴ ᱨᱮᱱᱟᱜ ᱥᱚᱴ ᱥᱮᱱᱚᱜ ᱠᱟᱱᱟ᱾ ᱟᱨ ᱯᱚᱨᱮᱱ ᱫᱚ ᱧᱮᱞᱮ ᱯᱮ, ᱠᱷᱟᱹᱞᱤ ᱡᱟᱸᱜᱟ ᱛᱮ ᱦᱮᱡ ᱟᱠᱟᱱᱟᱭ᱾ ᱩᱱᱟᱹᱜ ᱞᱚᱞᱚ ᱠᱟᱱᱟ ᱟᱨ ᱠᱷᱟᱹᱞᱤ ᱡᱟᱸᱜᱟ ᱛᱮ ᱦᱮᱡ ᱟᱠᱟᱱᱟᱭ᱾ ᱵᱷᱟᱵᱤ, ᱪᱟᱯᱯᱚᱞ ᱫᱚ? ᱦᱚᱸ, ᱧᱮᱞᱮ ᱯᱮ᱾ ᱟᱥᱤᱥᱴᱮᱱᱴ ᱫᱚ ᱠᱚᱲᱟᱭ ᱧᱟᱢ ᱟᱠᱟᱫ ᱫᱮᱭᱟ᱾ Personal assistant. ᱵᱟᱢ ᱧᱟᱢ ᱠᱟᱱᱟ ᱚᱱᱠᱟᱱ ᱠᱚᱫᱚ, ᱯᱩᱭᱥᱟᱹ ᱮᱢ ᱠᱟᱛᱮ ᱦᱚᱸ ᱵᱟᱢ ᱧᱟᱢ᱾ ᱯᱩᱭᱥᱟᱹ ᱮᱢ ᱛᱮᱦᱚᱸ ᱵᱟᱭ ᱧᱟᱢᱟ ᱱᱚᱝᱠᱟᱱ᱾ ᱦᱳᱭ᱾ ᱦᱮᱸ? ᱰᱷᱟᱝᱠᱚᱲ ᱵᱟᱱᱟ ᱜᱮᱭᱟ ᱛᱚ᱾ ᱰᱷᱟᱝᱠᱚᱲ ᱵᱟᱱ ᱜᱮᱭᱟ ᱱᱩᱭ᱾ अच्छा से ये चीज़ मुड़िए उसको। अभी अच्छा। ᱥᱳ ᱛᱮᱦᱮᱧ ᱜᱷᱟᱴᱥᱤᱞᱟ ᱠᱷᱚᱱ ᱦᱟᱸᱜ ᱤᱧ ᱨᱩᱣᱟᱹᱲ ᱠᱟᱱᱟ ᱱᱟᱦᱟᱜ᱾ ᱢᱟᱱᱮ ᱛᱮᱦᱮᱧ ᱫᱚ ᱛᱷᱟᱨᱰ ᱰᱮ ᱠᱟᱱᱟ᱾ ᱢᱟᱦᱫᱮᱨ ᱦᱤᱞᱳᱜ ᱤᱧ ᱦᱮᱡ ᱞᱮᱱᱟ 4-5 ᱵᱟᱡᱮ ᱥᱮᱛᱟᱜ᱾ ᱛᱮᱦᱮᱧ ᱤᱧ ᱥᱮᱱᱚᱜ ᱠᱟᱱᱟ ᱱᱟᱦᱟᱜ᱾ ᱦᱚᱞᱟ ᱯᱩᱨᱟᱹ ᱫᱤᱱ ᱥᱟᱨᱟᱧ ᱛᱟᱦᱮᱸ ᱞᱮᱱᱟ᱾ ᱟᱨ ᱦᱚᱞᱟ ᱜᱮ ᱩᱱᱟᱹᱜ ᱟᱹᱭᱩᱵ ᱡᱚᱠᱷᱚᱱ ᱨᱩᱣᱟᱹᱲ ᱠᱟᱛᱷᱟ 4-5 ᱵᱟᱡᱮ, ᱟᱫᱚ ᱵᱚᱥ ᱵᱟᱹᱧ ᱧᱟᱢ ᱞᱮᱜᱼᱟ᱾ ᱛᱮᱦᱮᱧ ᱚᱱᱟ ᱠᱷᱟᱹᱛᱤᱨ ᱤᱧ ᱨᱩᱣᱟᱹᱲ ᱠᱟᱱᱟ᱾ ᱟᱨ ᱜᱷᱟᱴᱥᱤᱞᱟ ᱮᱠᱥᱯᱤᱨᱤᱭᱮᱱᱥ ᱫᱚᱧ ᱞᱟᱹᱭᱟ, ᱡᱚᱛᱚᱣᱟᱜ ᱪᱚᱨᱚᱠ ᱜᱮᱭᱟ᱾ ᱡᱚᱛᱚ ᱥᱟᱱᱛᱟᱲ ᱦᱚᱲ ᱱᱚᱰᱮ ᱡᱟᱦᱟᱸᱭ ᱢᱮᱱᱟᱜ ᱠᱚᱣᱟ, ᱚᱱᱛᱮ ᱥᱟᱱᱛᱟᱲ ᱦᱚᱲ ᱟᱹᱰᱤ ᱜᱟᱱ ᱠᱚ ᱰᱮᱵᱷᱞᱚᱯ ᱟᱠᱟᱜᱼᱟ᱾ ᱟᱨ ᱡᱟᱦᱟᱸ ᱫᱤᱠᱩ ᱢᱮᱱᱟᱜ ᱠᱚᱣᱟ, ᱩᱱᱠᱩᱣᱟᱜ ᱠᱟᱹᱴᱤᱡ ᱢᱟᱱᱮ ᱮᱴᱤᱴᱤᱭᱩᱰ ᱵᱟᱹᱧ ᱠᱩᱥᱤᱭᱟᱜᱼᱟ᱾ ᱡᱟᱦᱟᱸ ᱫᱚᱠᱟᱱᱤ ᱠᱚᱠᱚ ᱛᱟᱦᱮᱸ ᱠᱟᱱᱟ ᱩᱱᱠᱩ ᱠᱚ, ᱢᱟᱱᱮ ᱪᱮᱫ ᱟᱠᱚᱣᱟᱜ ᱱᱮᱪᱟᱨ ᱜᱮ ᱚᱱᱠᱟᱱᱟ ᱥᱮ ᱮᱴᱤᱴᱤᱭᱩᱰ ᱚᱱᱠᱟᱱᱟ ᱵᱟᱹᱧ ᱵᱟᱰᱟᱭᱟ᱾ ᱡᱟᱦᱟᱸ ᱫᱷᱚᱨᱚ ᱫᱚᱠᱟᱱ ᱵᱤᱱ ᱥᱮᱱᱚᱜᱼᱟ, ᱫᱷᱚᱨᱚ ᱡᱟᱦᱟᱱᱟᱜ ᱯᱨᱟᱭᱤᱥ ᱵᱤᱱ ᱠᱩᱞᱤ ᱠᱚᱣᱟ, ᱟᱫᱚ ᱵᱟᱹᱭ ᱵᱟᱹᱭ ᱛᱮ ᱢᱤᱫ ᱫᱷᱟᱣ ᱠᱚ ᱞᱟᱹᱭᱟᱫ ᱛᱤᱧᱟ, ᱟᱫᱚᱧ ᱢᱮᱛᱟ ᱠᱚᱣᱟ, "ᱵᱷᱟᱭᱭᱟ ᱠᱤᱛᱱᱟ ᱦᱩᱣᱟ, ᱠᱤᱛᱱᱟ ᱦᱩᱣᱟ?" "ᱵᱷᱟᱭᱭᱟ 40 ᱨᱩᱯᱤᱭᱟ ᱦᱩᱣᱟ, ᱟᱵ ᱥᱩᱱ ᱞᱤᱭᱮ, ᱥᱩᱱ ᱞᱤᱭᱮ ᱠᱤ ᱱᱟᱦᱤ, ᱚᱨ ᱮᱠ ᱵᱟᱨ ᱵᱳᱞᱩ?" ᱚᱱᱠᱟ, ᱚᱱᱮ ᱚᱱᱟ ᱴᱟᱭᱤᱯ᱾ ᱛᱟᱨᱯᱚᱨᱮ ᱱᱚᱣᱟ ᱠᱳᱞᱰ ᱰᱨᱤᱝᱠᱥ ᱦᱚᱸ ᱥᱮᱛᱟᱜ ᱤᱧ ᱠᱤᱨᱤᱧ ᱠᱮᱜᱼᱟ, ᱚᱱᱟ ᱦᱚᱸ ᱢᱟᱱᱮ 20, ᱱᱚᱣᱟ ᱫᱚ 20 ᱴᱟᱠᱟ, ᱢᱟᱱᱮ 20 ᱴᱟᱠᱟ ᱯᱨᱟᱭᱤᱥ ᱱᱚᱣᱟ᱾ ᱟᱫᱚ ᱢᱮᱱ ᱠᱮᱜᱼᱟ ᱵᱟᱨᱭᱟ ᱨᱮ 44, ᱢᱟᱱᱮ 22 ᱴᱟᱠᱟ ᱠᱟᱛᱮ ᱤᱫᱤ ᱠᱮᱜᱼᱟ᱾ ᱟᱫᱚᱧ ᱢᱮᱛᱟᱭᱟ, "ᱪᱮᱫᱟᱜ ᱵᱤᱱ ᱤᱫᱤᱭᱮᱜᱼᱟ?" "ᱦᱟᱢ ᱞᱮᱝᱜᱮ ᱦᱤ, ᱠᱭᱩ ᱱᱟᱦᱤ ᱞᱮᱝᱜᱮ?" ᱚᱱᱠᱟᱧ ᱠᱟᱱᱟᱭ᱾ "ᱠᱭᱩᱸᱠᱤ ᱯᱟᱣᱟᱨ ᱱᱟᱦᱤ ᱦᱟᱭ ᱭᱟᱦᱟᱸ ᱯᱮ᱾" ᱟᱫᱚ ᱵᱳᱞ ᱥᱟᱠᱛᱮ ᱦᱮᱸ ᱱᱟ, ᱢᱮᱛᱟᱭ ᱠᱟᱹᱱᱟᱹᱧ, ᱵᱮᱥ ᱛᱮ ᱛᱚ ᱢᱮᱱ ᱫᱟᱲᱮᱭᱟᱜᱼᱟ᱾ ᱟᱨ ᱵᱚᱥ ᱛᱤᱧ ᱦᱤᱡᱩᱜ ᱠᱟᱱᱟ ᱱᱟᱦᱟᱜ, ᱛᱚ ᱚᱱᱮ ᱚᱱᱠᱟ ᱛᱟᱠᱚ ᱮᱴᱤᱴᱤᱭᱩᱰ ᱢᱮᱱᱟᱜᱼᱟ᱾ ᱛᱚ ᱚᱱᱠᱟ ᱫᱚ ᱢᱮᱱ ᱫᱚ ᱵᱟᱭ ᱵᱷᱟᱹᱜᱤᱭᱟ᱾ ᱟᱨ ᱢᱟᱱᱮ ᱵᱟᱨᱤᱯᱚᱫᱟ ᱠᱚᱨᱮ ᱫᱚ ᱚᱱᱠᱟ ᱵᱟᱹᱱᱩᱜ ᱟᱹᱱᱤᱡ, ᱟᱫᱚᱨ ᱡᱟᱦᱟᱸ ᱡᱟᱭᱜᱟᱧ ᱫᱟᱬᱟ ᱟᱠᱟᱫᱼᱟ, ᱛᱚ ᱵᱷᱟᱹᱜᱤ ᱥᱟᱺᱦᱤᱡ ᱢᱟᱱᱮ ᱞᱟᱸᱫᱟ ᱠᱟᱛᱮ ᱨᱚᱲ ᱫᱚᱨᱠᱟᱨ᱾ ᱛᱚ ᱫᱮᱞᱟ ᱵᱚᱱ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱛᱟᱺᱜᱤ ᱨᱮ ᱛᱟᱦᱮᱱ ᱯᱮ, ᱟᱨ ᱠᱤᱪᱷᱩ ᱜᱟᱱ ᱵᱷᱤᱰᱤᱭᱳ ᱱᱟᱦᱟᱜ ᱦᱤᱡᱩᱜᱼᱟ ᱱᱟᱦᱟᱜ, ᱡᱟᱦᱟᱸ ᱢᱩᱵᱷᱤ ᱵᱤᱥᱚᱭ ᱛᱮ ᱨᱤᱵᱷᱤᱭᱩ ᱮᱢ ᱟᱠᱟᱫ ᱠᱚ, ᱮᱠᱥᱯᱤᱨᱤᱭᱮᱱᱥ ᱠᱚ ᱥᱮᱭᱟᱨ ᱟᱠᱟᱫᱼᱟ᱾ ᱛᱚ ᱫᱮᱞᱟ ᱵᱚᱱ, ᱵᱚᱥ ᱯᱩᱨᱟᱹ ᱪᱮᱛᱟᱱ ᱨᱮ ᱦᱚᱲ ᱠᱚ ᱞᱟᱫᱮ ᱠᱟᱱᱟ᱾